ᱡᱚᱦᱟᱨ ᱜᱮ ᱡᱚᱛᱚ ᱠᱚᱜᱮ᱾ ᱛᱮᱦᱮᱧ ᱫᱚ ᱵᱤᱥᱮᱥ ᱤᱧ ᱜᱟᱞᱢᱟᱨᱟᱣ ᱞᱟᱹᱜᱤᱫ ᱱᱤᱭᱟᱹ ᱠᱳᱨᱳᱱᱟ ᱵᱷᱟᱭᱨᱟᱥ ᱛᱮᱜᱮ, ᱵᱚᱞᱮ ᱛᱤᱱᱟᱹᱜ ᱦᱚᱲ ᱠᱚ ᱟᱹᱰᱤ ᱰᱷᱟᱹᱞᱤ ᱟᱠᱟᱱᱟ᱾ ᱚᱠᱟ ᱠᱚᱨᱮᱱ ᱩᱲᱤᱥᱥᱟ, ᱟᱥᱟᱢ, ᱵᱤᱦᱟᱨ, ᱵᱟᱝᱜᱟᱞ, ᱡᱷᱟᱲᱠᱷᱚᱸᱰ, ᱟᱵᱚ ᱦᱚᱲ ᱟᱹᱰᱤ ᱦᱚᱲ ᱞᱮᱠᱟᱱ ᱦᱚᱲ ᱠᱚ ᱟᱹᱰᱤ ᱰᱷᱟᱹᱞᱤ ᱟᱠᱟᱱᱟ᱾ ᱪᱮᱫ ᱞᱮᱠᱟ ᱠᱚᱲᱟ ᱢᱮᱱᱟᱜ ᱠᱚᱣᱟ, ᱚᱱᱮᱠ ᱨᱟᱡᱽ ᱨᱮᱠᱚ ᱠᱟᱹᱢᱤ ᱠᱚ ᱪᱟᱞᱟᱣ ᱵᱟᱲᱟ ᱟᱠᱟᱱᱟ, ᱢᱮᱱᱟᱜ ᱠᱚᱣᱟ, ᱚᱸᱰᱮ ᱠᱚ ᱯᱷᱟᱸᱥᱟᱣ ᱟᱠᱟᱱᱟ᱾ ᱟᱹᱰᱤ ᱢᱟᱭᱟ ᱢᱚᱭᱚᱜ ᱠᱚ ᱧᱮᱞᱚᱜ ᱠᱟᱱᱟ, ᱟᱹᱰᱤ ᱛᱮ ᱟᱹᱰᱤ ᱢᱟᱭᱟ ᱢᱚᱭᱚᱜ᱾ ᱤᱧ ᱱᱤᱭᱟᱹ ᱯᱷᱮᱥᱵᱩᱠ ᱠᱚᱨᱮᱧ ᱧᱮᱞᱮᱫ ᱠᱚᱣᱟ, ᱥᱚᱨᱠᱟᱨ ᱠᱚ ᱢᱮᱛᱟᱣ ᱠᱟᱱᱟ, "ᱜᱚᱲᱚ ᱞᱮᱯᱮ, ᱡᱟᱦᱟᱸ ᱞᱮᱠᱟᱛᱮ ᱱᱚᱸᱰᱮ ᱠᱷᱚᱱ ᱤᱫᱤ ᱞᱮᱯᱮ᱾" ᱟᱹᱰᱤ ᱢᱟᱭᱟ ᱢᱚᱭᱚᱜ ᱤᱧ ᱧᱮᱞᱮᱫ ᱠᱚᱣᱟ, ᱥᱮ ᱤᱧ ᱦᱚᱸ ᱱᱤᱛᱚᱜ ᱵᱟᱨᱦᱮ ᱨᱮᱜᱮ ᱢᱤᱱᱟᱹᱧᱟ, ᱧᱮᱞᱮᱫ ᱠᱚᱣᱟᱧ ᱵᱚᱞᱮ ᱪᱮᱫᱟᱜ ᱩᱱᱟᱹᱜ ᱢᱟᱭᱟ ᱢᱚᱭᱚᱜ ᱢᱮᱱᱟᱜ ᱠᱚᱣᱟ, ᱪᱮᱫᱟᱜ ᱪᱚ ᱩᱱᱠᱩᱣᱟᱜ ᱱᱤᱛᱚᱜ ᱱᱤᱭᱟᱹ ᱠᱳᱨᱳᱱᱟ ᱵᱷᱟᱭᱨᱟᱥ ᱛᱮᱜᱮ ᱠᱚ ᱯᱷᱟᱸᱥᱟᱣ ᱦᱮᱱᱟᱜ ᱠᱚᱣᱟ᱾ ᱚᱲᱟᱜ ᱠᱚᱨᱮ ᱢᱟ ᱠᱟᱢ ᱫᱷᱟᱱᱫᱟ ᱢᱟ ᱟᱵᱚ ᱦᱚᱲᱟᱜ ᱢᱟ ᱵᱟᱝ, ᱚᱱᱟ ᱛᱮᱜᱮ ᱟᱵᱚ ᱵᱟᱨᱦᱮ ᱵᱚᱱ ᱠᱷᱟᱴᱟᱣ ᱵᱚᱱ ᱦᱤᱡᱩᱜ ᱠᱟᱱᱟ᱾ ᱠᱟᱢ ᱫᱷᱟᱱᱫᱟ ᱢᱮᱱᱟᱜ ᱜᱮᱭᱟ, ᱞᱮᱠᱤᱱ ᱟᱵᱚ ᱵᱟᱵᱚᱱ ᱠᱟᱹᱢᱤ ᱫᱟᱲᱮᱭᱟᱜ ᱠᱟᱱᱟ᱾ ᱟᱵᱚ ᱵᱚᱱ ᱞᱟᱡᱟᱜ ᱠᱟᱱᱟ᱾ ᱵᱤᱦᱟᱨ ᱨᱮ ᱥᱮ ᱟᱵᱚ ᱡᱚ ᱛᱤᱱᱟᱹᱜ ᱠᱚ ᱦᱚᱲ ᱦᱮᱱᱟᱜ ᱵᱚᱱ, ᱟᱵᱚ ᱟᱛᱳ ᱨᱮ ᱥᱮ ᱟᱵᱚ ᱚᱲᱟᱜ ᱨᱮ ᱥᱮ ᱟᱵᱚᱣᱟᱜ ᱤᱭᱟᱹ ᱡᱮᱞᱟ ᱨᱮ ᱥᱮ ᱨᱟᱡᱽ ᱨᱮᱦᱚᱸ, ᱟᱵᱚᱣᱟᱜ ᱨᱟᱡᱽ ᱨᱮᱦᱚᱸ ᱠᱟᱹᱢᱤ ᱢᱮᱱᱟᱜ ᱜᱮᱭᱟ, ᱞᱮᱠᱤᱱ ᱟᱵᱚ ᱥᱟᱹᱦᱤ ᱜᱮ ᱰᱷᱚᱝ ᱛᱮ ᱵᱟᱵᱚᱱ ᱧᱮᱞ ᱴᱷᱤᱠ ᱮᱫᱟ᱾ ᱥᱮ ᱤᱧ ᱦᱚᱸ ᱵᱟᱹᱧ ᱧᱮᱞ ᱴᱷᱤᱠ ᱮᱫᱟ, ᱥᱮ ᱟᱢ ᱦᱚᱸ ᱵᱟᱢ ᱧᱮᱞ ᱴᱷᱤᱠ ᱮᱫᱟ᱾ ᱮᱱᱦᱚᱸ ᱯᱟᱨᱫᱮᱥ ᱵᱚ ᱠᱷᱟᱴᱟᱜ ᱵᱚᱱ ᱪᱟᱞᱟᱜ ᱠᱟᱱᱟ, ᱦᱟᱸᱰᱮ ᱱᱚᱰᱮ, ᱦᱟᱸᱰᱮ ᱱᱚᱰᱮ᱾ ᱞᱮᱠᱤᱱ ᱟᱵᱚᱣᱟᱜ ᱡᱚ ᱠᱟᱹᱢᱤ ᱢᱮᱱᱟᱜ, ᱚᱱᱟ ᱵᱟᱵᱚᱱ ᱠᱟᱹᱢᱤ ᱫᱟᱲᱮᱭᱟᱜ ᱠᱟᱱᱟ᱾ ᱟᱵᱚᱣᱟᱜ ᱩᱱᱟᱹᱜ ᱟᱹᱠᱟᱹᱞ ᱵᱩᱫᱽᱫᱷᱤ ᱜᱮᱭᱟᱱ ᱵᱟᱹᱱᱩᱜ ᱛᱟᱵᱚᱱᱟ᱾ ᱚᱱᱠᱟ ᱠᱚ ᱢᱮᱱᱟ ᱦᱚᱲ, ᱥᱮ ᱤᱧ ᱦᱚᱧ ᱢᱮᱱᱫᱟ, ᱥᱮ ᱟᱨᱚ ᱦᱚᱲ ᱠᱚ ᱢᱮᱱᱫᱟ᱾ ᱢᱮᱱᱟᱜ ᱛᱟᱵᱚᱱ ᱜᱮᱭᱟ ᱵᱩᱫᱽᱫᱷᱤ ᱜᱮᱭᱟᱱ, ᱨᱮᱸᱜᱮᱡ ᱱᱟᱪᱟᱨ ᱛᱮ ᱵᱟᱦᱨᱮ ᱵᱚᱱ ᱪᱟᱞᱟᱜ ᱠᱟᱱᱟ ᱠᱷᱟᱴᱟᱜ᱾ ᱟᱨ ᱜᱚᱜᱚ ᱵᱟᱵᱟ ᱩᱱᱟᱹᱜ ᱵᱚᱞᱮ ᱠᱟᱹᱢᱤ ᱞᱟᱹᱜᱤᱫ ᱥᱮ ᱨᱳᱡᱽᱜᱟᱨ ᱦᱚᱸᱠᱚ ᱮᱢᱟ ᱫᱟᱲᱮᱭᱟᱵᱚᱱ ᱠᱟᱱᱟ ᱠᱚ, ᱡᱟᱱᱟᱢ ᱦᱚᱸᱠᱚ ᱡᱟᱱᱟᱢ ᱠᱟᱵᱚᱱ ᱠᱟᱱ ᱨᱮᱸᱜᱮᱡ ᱛᱮᱛᱟᱝ ᱡᱟᱞᱟᱛᱮ᱾ ᱨᱳᱡᱽᱜᱟᱨ ᱠᱚ ᱮᱢ ᱫᱟᱲᱮᱭᱟᱵᱚᱱ ᱠᱟᱱᱟ᱾ ᱟᱨ ᱛᱟᱭᱱᱚᱢ ᱛᱮ ᱪᱮᱫ ᱪᱮᱠᱟ ᱦᱩᱭᱩᱜ ᱠᱟᱱ ᱛᱟᱵᱚᱱᱟ? ᱯᱟᱨᱫᱮᱥ ᱪᱟᱞᱟᱜ ᱦᱩᱭᱩᱜ ᱠᱟᱱ ᱛᱟᱵᱚᱱᱟ᱾ ᱯᱟᱨᱫᱮᱥ ᱨᱮᱵᱚᱱ ᱠᱷᱟᱴᱟᱜ ᱠᱟᱱᱟ᱾ ᱱᱤᱛᱚᱜ ᱠᱷᱟᱴᱟᱣ ᱠᱷᱟᱴᱟᱣ ᱛᱮ ᱱᱤᱛᱚᱜ ᱵᱚᱱ ᱯᱷᱟᱸᱥᱟᱣ ᱠᱟᱱᱟ, ᱱᱤᱭᱟᱹ ᱠᱳᱨᱳᱱᱟ ᱵᱷᱟᱭᱨᱟᱥ ᱵᱚᱱ ᱯᱷᱟᱸᱥᱟᱣ ᱦᱮᱱᱟᱜ ᱵᱚᱱᱟ᱾ ᱦᱟᱱᱟ ᱡᱮᱞᱟ ᱨᱮ, ᱦᱟᱱᱟ ᱨᱟᱡᱽ ᱨᱮ, ᱱᱤᱭᱟᱹ ᱨᱟᱡᱽ ᱨᱮ, ᱦᱟᱨᱮᱠ ᱦᱟᱨᱮᱠ ᱯᱷᱮᱠᱴᱨᱤ ᱠᱚᱨᱮ ᱠᱚ ᱯᱷᱟᱸᱥᱟᱣ ᱢᱮᱱᱟᱜ ᱠᱚᱣᱟ᱾ ᱛᱚ ᱟᱵᱚ ᱵᱚᱱ ᱜᱩᱱᱟᱹᱱᱚᱜᱼᱟ, ᱪᱮᱫ ᱞᱟᱹᱜᱤᱫ ᱛᱮ ᱵᱮᱨᱳᱡᱽᱜᱟᱨ ᱦᱮᱱᱟᱜ ᱵᱚᱱᱟ? ᱟᱵᱚᱣᱟᱜ ᱨᱟᱡᱽ ᱨᱮᱦᱚᱸ ᱠᱟᱹᱢᱤ ᱢᱮᱱᱟᱜᱼᱟ, ᱥᱮ ᱟᱵᱚ ᱟᱛᱳ ᱨᱮᱦᱚᱸ ᱠᱟᱹᱢᱤ ᱢᱮᱱᱟᱜ ᱜᱮᱭᱟ᱾ ᱚᱱᱟ ᱠᱟᱹᱢᱤ ᱵᱚᱱ ᱧᱮᱞ ᱴᱷᱤᱠᱟ, ᱪᱮᱫ ᱠᱟᱱ ᱛᱟᱵᱚᱱᱟ ᱠᱟᱹᱢᱤ, ᱟᱨ ᱵᱚᱱ ᱠᱟᱹᱢᱤᱭᱟ᱾ ᱟᱵᱚ ᱦᱚᱸ ᱚᱲᱟᱜ ᱪᱷᱩᱲ ᱠᱟᱛᱮ ᱵᱟᱨᱦᱮ ᱵᱤᱫᱮᱥ ᱦᱚᱸ ᱵᱚᱱ ᱪᱟᱞᱟᱜᱼᱟ᱾ ᱟᱵᱚ ᱱᱟᱥᱮ ᱫᱤᱢᱟᱜᱽ ᱵᱚᱱ ᱞᱟᱜᱟᱣ ᱞᱮᱠᱷᱟᱡ ᱛᱚ ᱠᱟᱹᱢᱤ ᱧᱟᱢᱚᱜ ᱜᱮᱭᱟ, ᱞᱮᱠᱤᱱ ᱟᱵᱚ ᱱᱟᱥᱮ ᱫᱤᱢᱟᱜᱽ ᱵᱟᱵᱚᱱ ᱞᱟᱜᱟᱣ ᱫᱟᱲᱮᱭᱟᱜ ᱠᱟᱱᱟ᱾ ᱟᱢ ᱦᱚᱸ ᱢᱟᱹᱞᱤᱠ ᱮᱢ ᱵᱮᱱᱟᱣ ᱫᱟᱲᱮᱭᱟᱜᱼᱟ, ᱥᱮ ᱤᱧ ᱦᱚᱸ ᱢᱟᱹᱞᱤᱠ ᱤᱧ ᱵᱮᱱᱟᱣ ᱫᱟᱲᱮᱭᱟᱜᱼᱟ, ᱞᱮᱠᱤᱱ ᱱᱤᱭᱟᱹ ᱟᱹᱰᱤ ᱢᱮᱦᱱᱚᱛ, ᱟᱹᱰᱤ ᱠᱚᱴᱷᱤᱱ ᱠᱟᱹᱢᱤ ᱦᱩᱭᱩᱜᱼᱟ᱾ ᱟᱨ ᱱᱮᱛᱟᱨ ᱠᱚᱲᱟ ᱠᱚ ᱪᱟᱞᱟᱜ ᱠᱟᱱ ᱠᱷᱟᱱ ᱵᱟᱨᱦᱮ ᱛᱮ ᱯᱟᱭᱥᱟ ᱠᱟᱢᱟᱣ, ᱯᱟᱭᱥᱟ ᱵᱟᱹᱲᱤᱭᱟᱹ ᱠᱚ ᱠᱟᱢᱟᱣ ᱮᱫᱟ, ᱟᱫᱷᱟ ᱠᱚ ᱩᱲᱟᱹᱣ ᱮᱫᱟ, ᱥᱮ ᱤᱧ ᱦᱚᱸᱧ ᱩᱲᱟᱹᱣ ᱮᱫᱟ, ᱥᱮ ᱟᱢ ᱦᱚᱸᱢ ᱩᱲᱟᱹᱣ ᱮᱫᱟ᱾ ᱪᱮᱫᱟᱜ ᱱᱤᱭᱟᱹ ᱯᱟᱭᱥᱟ ᱵᱚᱱ ᱩᱲᱟᱹᱣ ᱠᱟᱱ, ᱱᱤᱭᱟᱹ ᱨᱮᱵᱚᱱ ᱜᱩᱱᱟᱹᱱᱚᱜᱼᱟ? ᱪᱮᱫᱟᱜ ᱤᱧ ᱩᱲᱟᱹᱣ ᱮᱫᱟ ᱯᱟᱭᱥᱟ? ᱩᱱᱟᱹᱜ ᱡᱤᱞᱤᱧ ᱠᱷᱚᱱ ᱯᱨᱚᱫᱮᱥ ᱠᱷᱟᱴᱟᱣ ᱤᱧ ᱦᱮᱡ ᱟᱠᱟᱱᱟ ᱟᱨ ᱯᱟᱭᱥᱟᱧ ᱩᱲᱟᱹᱣ ᱮᱫᱟ᱾ ᱪᱮᱫ ᱵᱚᱭᱦᱟ, ᱤᱧ ᱦᱚᱸ ᱤᱧᱟᱹᱜ ᱠᱟᱛᱷᱟᱧ ᱢᱮᱱᱫᱟ, ᱤᱧ ᱩᱲᱟᱹᱣᱮᱫ ᱠᱟᱱ ᱯᱟᱭᱥᱟ᱾ ᱟᱨ ᱱᱤᱛᱚᱜ ᱟᱯᱮ ᱫᱤᱥᱚᱢ ᱨᱮᱱ ᱦᱚᱲᱤᱧ ᱞᱟᱹᱭ ᱢᱮᱢᱮᱱ ᱠᱟᱱᱟ, ᱵᱚᱞᱮ ᱤᱧ ᱯᱟᱭᱥᱟ ᱵᱚᱱ ᱠᱷᱚᱨᱪᱟᱭᱟ, ᱯᱟᱭᱥᱟ ᱪᱮᱠᱟ ᱵᱚᱱ ᱠᱟᱢᱟᱣᱟ, ᱚᱱᱟ ᱨᱮᱱᱟᱜ ᱵᱩᱫᱽᱫᱷᱤ ᱜᱮᱭᱟᱱᱤᱧ ᱞᱟᱹᱭ ᱟᱯᱮ ᱠᱟᱱᱟ᱾ ᱴᱷᱤᱠ ᱜᱮ, ᱛᱟᱯᱮ ᱟᱸᱡᱚᱢ ᱫᱟᱲᱮᱭᱟᱜᱼᱟ᱾ ᱪᱮᱫ ᱵᱟᱝ ᱤᱧ ᱢᱮᱱ ᱵᱚᱭᱦᱟ, ᱡᱚᱛᱚ ᱜᱮ ᱨᱮᱸᱜᱮᱡ ᱱᱟᱪᱟᱨ ᱦᱮᱱᱟᱜ ᱵᱚᱱᱟ, ᱞᱮᱠᱤᱱ ᱟᱢ ᱴᱷᱮᱱ ᱦᱚᱸ ᱩᱱᱟᱹᱜ ᱵᱩᱫᱽᱫᱷᱤ ᱜᱮᱭᱟᱱ ᱢᱮᱱᱟᱜᱼᱟ, ᱥᱮ ᱤᱧ ᱴᱷᱮᱱ ᱦᱚᱸ ᱢᱮᱱᱟᱜᱼᱟ, ᱥᱮ ᱟᱨ ᱠᱚᱴᱷᱮᱱ ᱦᱚᱸ ᱢᱮᱱᱟᱜ ᱜᱮᱭᱟ, ᱞᱮᱠᱤᱱ ᱚᱱᱟ ᱵᱩᱫᱽᱫᱷᱤ ᱜᱮᱭᱟᱱ ᱵᱚᱱ ᱤᱭᱩᱡᱟ᱾ ᱤᱭᱩᱡᱟ ᱪᱮᱫ? ᱚᱱᱟ ᱵᱚᱱ ᱠᱟᱹᱢᱤᱭᱟ, ᱟᱨ ᱱᱟᱥᱮᱭᱟᱜ ᱫᱤᱢᱟᱜᱽ ᱵᱚᱱ ᱞᱟᱜᱟᱣ ᱞᱮᱜᱟᱭᱟ᱾ ᱯᱟᱥᱮᱡ ᱠᱟᱹᱢᱤ ᱟᱵᱚ ᱵᱚᱱ ᱧᱟᱢ ᱠᱮᱫ ᱚᱲᱟᱜ ᱨᱮᱜᱮ, ᱟᱛᱳ ᱨᱮᱜᱮ, ᱥᱚᱦᱚᱨ ᱨᱮᱜᱮ, ᱱᱟᱥᱮᱭᱟᱜ ᱦᱩᱫᱤᱥ ᱜᱩᱱᱟᱹᱱᱚᱜᱼᱟ ᱵᱚᱱ᱾ ᱱᱤᱭᱟᱹ ᱜᱮ ᱟᱯᱮ ᱴᱷᱮᱱ ᱱᱮᱦᱚᱨ, ᱛᱤᱱᱟᱹᱜ ᱯᱟᱨᱫᱮᱥ ᱵᱚᱱ ᱠᱷᱟᱴᱟᱜᱼᱟ, ᱥᱮ ᱤᱧ ᱦᱚᱸ ᱛᱤᱱᱟᱹᱜ ᱯᱟᱨᱫᱮᱥ ᱤᱧ ᱠᱷᱟᱴᱟᱜᱼᱟ, ᱦᱩᱫᱤᱥ ᱜᱩᱱᱟᱹᱱ ᱞᱟᱜᱟᱜ ᱟᱵᱚᱱ᱾ ᱪᱮᱫ ᱞᱮᱠᱟᱛᱮ ᱚᱲᱟᱜ ᱠᱚᱨᱮ ᱵᱚᱱ ᱠᱟᱹᱢᱤ ᱫᱟᱲᱮᱭᱟᱜ ᱛᱮ, ᱟᱨ ᱮᱸᱜᱟ ᱯᱟᱨᱫᱮᱥ ᱦᱚᱸᱵᱚᱱ ᱯᱷᱟᱸᱥᱟᱣ, ᱱᱤᱛᱚᱜ ᱯᱷᱟᱸᱥᱟᱣ ᱦᱮᱱᱟᱜ ᱵᱚᱱᱟ ᱱᱤᱭᱟᱹ ᱯᱟᱨᱫᱮᱥ ᱨᱮ᱾ ᱱᱤᱛᱚᱜ ᱪᱮᱠᱟ ᱵᱚᱱ ᱪᱟᱞᱟᱜᱼᱟ? ᱪᱟᱞᱟᱣ ᱨᱮᱱᱟᱜ ᱱᱤᱛᱚᱜ ᱜᱟᱹᱰᱤ ᱠᱚᱦᱚᱸ ᱵᱚᱱᱫ ᱜᱮᱭᱟ, ᱪᱮᱠᱟ ᱵᱚᱱ ᱪᱟᱞᱟᱜᱼᱟ? ᱛᱤᱱᱟᱹᱜ ᱯᱟᱥᱛᱟᱜ ᱠᱟᱱᱟ ᱵᱚᱱ᱾ ᱡᱟᱦᱟᱸ ᱞᱮᱠᱟ ᱱᱤᱛᱚᱜ ᱜᱟᱹᱰᱤ ᱠᱷᱩᱞᱟᱹᱣ ᱞᱮᱱᱠᱷᱟᱡ ᱚᱲᱟᱜ ᱞᱮ ᱪᱟᱞᱟᱜᱼᱟ, ᱚᱲᱟᱜ ᱞᱮ ᱪᱟᱞᱟᱜᱼᱟ᱾ ᱛᱤᱱᱟᱹᱜ ᱫᱩᱠ ᱨᱮᱱᱟᱜ ᱠᱟᱛᱷᱟ᱾ ᱚᱱᱟᱛᱮ ᱵᱚᱭᱦᱟᱧ ᱢᱮᱱᱟ, ᱡᱟᱦᱟᱱᱟᱜ ᱠᱟᱹᱢᱤ ᱵᱚᱱ ᱥᱮᱸᱫᱽᱨᱟ ᱧᱟᱢᱟ ᱟᱛᱳ ᱴᱚᱞᱟ ᱨᱮ, ᱥᱮ ᱟᱵᱚ ᱥᱚᱦᱚᱨ ᱨᱮ, ᱥᱮ ᱟᱵᱚ ᱨᱟᱡᱽ ᱨᱮ, ᱱᱟᱥᱮᱭᱟᱜ ᱜᱩᱱᱟᱹᱱᱚᱜ ᱵᱚᱱ᱾ ᱟᱨ ᱟᱜᱮ ᱵᱚᱱ ᱵᱟᱲᱦᱟᱜᱼᱟ᱾ ᱟᱵᱚ ᱦᱚᱲ ᱦᱚᱯᱚᱱ ᱟᱹᱰᱤ ᱛᱟᱭᱱᱚᱢ ᱢᱮᱱᱟᱜ ᱵᱚᱱᱟ᱾ ᱱᱤᱭᱟᱹ ᱡᱟᱦᱟᱱᱟᱜ ᱠᱟᱛᱷᱟ ᱟᱯᱮ ᱴᱷᱮᱱ ᱟᱭᱢᱟ ᱰᱷᱮᱨ ᱠᱟᱛᱷᱟᱧ ᱨᱚᱲ ᱢᱚᱱᱮᱭᱟᱹᱧ ᱠᱟᱱᱟ ᱥᱮ ᱞᱟᱹᱞᱟᱹᱭ ᱢᱚᱱᱮᱭᱟᱹᱧ ᱠᱟᱱᱟ, ᱞᱮᱠᱤᱱ ᱚᱱᱟ ᱨᱮᱱᱟᱜ ᱢᱤᱫᱴᱮᱱ ᱥᱟᱯᱳᱨᱴ ᱦᱮᱱᱟᱜ ᱪᱟᱹᱦᱤᱭᱮ᱾ ᱟᱯᱮ ᱥᱟᱯᱳᱨᱴ ᱤᱢᱟᱹᱧ ᱠᱷᱟᱡ ᱤᱱᱟᱹ ᱠᱟᱛᱮ ᱟᱨ ᱠᱚ ᱠᱟᱛᱷᱟ ᱵᱮᱱᱟᱣ ᱫᱟᱲᱮᱭᱟᱜᱼᱟ ᱥᱮ ᱟᱨ ᱠᱚ ᱵᱷᱤᱰᱤᱭᱳᱧ ᱵᱮᱱᱟᱣ ᱫᱟᱲᱮᱭᱟᱜᱼᱟ᱾ ᱚᱱᱟᱜᱤᱧ ᱢᱮᱱᱟ, ᱵᱚᱞᱮ ᱥᱟᱵᱥᱠᱨᱟᱭᱤᱵ, ᱞᱟᱭᱤᱠ ᱟᱞᱚᱯᱮ ᱦᱤᱲᱤᱧ ᱛᱤᱧᱟ᱾ ᱱᱤᱭᱟᱹ ᱠᱟᱱ ᱜᱮᱭᱟ ᱤᱧᱟᱹᱜ ᱢᱮᱦᱱᱚᱛ ᱨᱮᱱᱟᱜ ᱯᱷᱚᱞ ᱫᱚ, ᱥᱟᱵᱥᱠᱨᱟᱭᱤᱵ, ᱞᱟᱭᱤᱠ ᱜᱮ᱾ ᱵᱟᱥ, ᱡᱚᱦᱟᱨ ᱜᱮ᱾